ᱟᱹᱰᱤ ᱢᱟᱱᱚᱛᱟᱱ ᱜᱚ ᱵᱟᱵᱟ ᱟᱨ ᱵᱚᱭᱦᱟ ᱢᱤᱥᱨᱟ ᱠᱚ, ᱛᱮᱦᱮᱧ ᱟᱨᱦᱚᱸ ᱡᱮᱥᱟᱥ ᱞᱟᱵᱷ ᱥᱟᱱᱛᱟᱞᱤ ᱪᱮᱱᱮᱞ ᱛᱚᱨᱚᱯ ᱠᱷᱚᱱ ᱟᱯᱮ ᱡᱚᱛᱚ ᱠᱚ ᱥᱟᱢᱟᱝ ᱨᱮᱧ ᱦᱮᱡ ᱮᱱ ᱛᱟᱵᱚᱱᱟ᱾ ᱛᱮᱦᱮᱧ ᱦᱚᱸ ᱯᱟᱹᱦᱤᱞ ᱞᱮᱠᱟ ᱟᱨᱦᱚᱸ ᱫᱷᱚᱨᱚᱢ ᱥᱚᱥᱛᱚᱨ ᱵᱟᱭᱵᱮᱞ ᱠᱷᱚᱱ ᱦᱚᱲᱢᱚ ᱨᱩᱯ ᱢᱚᱱᱫᱤᱨ ᱵᱤᱥᱚᱭ ᱛᱮᱵᱚᱱ ᱧᱮᱞᱟ᱾ ᱱᱤᱭᱟᱹ ᱞᱟᱦᱟ ᱠᱟᱛᱷᱟ ᱨᱩᱯ ᱛᱮ ᱤᱥᱥᱚᱨ ᱱᱚᱣᱟ ᱵᱤᱥᱚᱭ ᱛᱮᱵᱚᱱ ᱧᱮᱞ ᱞᱮᱫᱟ᱾ ᱟᱨ ᱛᱮᱦᱮᱧ ᱫᱚ ᱦᱚᱲᱢᱚ ᱨᱩᱯ ᱢᱚᱱᱫᱤᱨ ᱵᱤᱥᱚᱭ ᱛᱮ ᱫᱷᱚᱨᱚᱢ ᱥᱚᱥᱛᱚᱨ ᱵᱟᱭᱵᱮᱞ ᱯᱩᱛᱷᱤ ᱨᱮ ᱪᱮᱫ ᱚᱞ ᱟᱠᱟᱱᱟ, ᱚᱱᱟ ᱵᱚᱱ ᱧᱮᱞᱟ᱾ ᱟᱨ ᱚᱱᱟ ᱫᱚᱵᱚᱱ ᱧᱟᱢᱟ ᱠᱚᱨᱤᱱᱛᱷ ᱠᱚ ᱞᱟᱹᱜᱤᱫ ᱯᱟᱹᱞ ᱟᱯᱚᱥᱛᱚᱞᱟᱜ ᱯᱟᱹᱦᱤᱞ ᱪᱤᱴᱷᱤ 3 ᱦᱟᱹᱴᱤᱧ 16 ᱟᱨ 17 ᱠᱟᱹᱞᱤ ᱨᱮ᱾ ᱟᱫᱚ ᱤᱧ ᱛᱷᱚᱲᱟᱧ ᱯᱟᱲᱦᱟᱣᱮᱫ ᱠᱟᱱ ᱛᱟᱵᱚᱱᱟ, ᱪᱮᱫ ᱚᱞ ᱢᱮᱱᱟᱜᱼᱟ ᱢᱮᱱᱛᱮ᱾ ᱱᱚᱰᱮ ᱫᱚ ᱱᱚᱝᱠᱟ ᱜᱮ ᱚᱞ ᱟᱠᱟᱱᱟ, ᱪᱮᱫ ᱵᱟᱯᱮ ᱵᱟᱰᱟᱭᱟ? ᱤᱥᱥᱚᱨᱟᱜ ᱢᱚᱱᱫᱤᱨ ᱠᱟᱱᱟ ᱯᱮ, ᱟᱨ ᱤᱥᱥᱚᱨ ᱨᱮᱱ ᱡᱤᱣ ᱟᱯᱮ ᱨᱮᱭᱮ ᱛᱷᱟᱢ ᱜᱟᱹᱰᱤ ᱟᱠᱟᱱᱟ ᱢᱮᱱᱛᱮ᱾ ᱡᱟᱦᱟᱸᱭ ᱜᱮ ᱤᱥᱥᱚᱨᱟᱜ ᱢᱚᱱᱫᱤᱨᱮ ᱵᱟᱹᱲᱤᱡ, ᱤᱥᱥᱚᱨ ᱫᱚ ᱩᱱᱤ ᱦᱚᱸᱭ ᱵᱟᱹᱲᱤᱡᱮᱭᱟ᱾ ᱮᱱᱛᱮ ᱤᱥᱥᱚᱨᱟᱜ ᱢᱚᱱᱫᱤᱨ ᱫᱚ ᱥᱚᱱᱚᱛ ᱜᱮᱭᱟ, ᱟᱨ ᱚᱱᱟ ᱫᱚ ᱟᱯᱮ ᱜᱮ᱾ ᱵᱚᱭᱦᱟ ᱠᱚ, ᱱᱚᱰᱮ ᱟᱵᱚ ᱡᱚᱛᱚ ᱢᱟᱱᱣᱟ ᱜᱮ ᱟᱵᱚᱣᱟᱜ ᱱᱚᱣᱟ ᱦᱚᱲᱢᱚ ᱜᱮ ᱡᱮ ᱤᱥᱥᱚᱨᱟᱜ ᱛᱟᱦᱮᱱ ᱴᱷᱟᱹᱭ ᱠᱟᱱ ᱥᱮ ᱢᱚᱱᱫᱤᱨ ᱠᱟᱱ, ᱱᱚᱣᱟ ᱵᱤᱥᱚᱭ ᱛᱮ ᱟᱹᱰᱤ ᱯᱩᱥᱴᱟᱹᱣ ᱚᱞ ᱢᱮᱱᱟᱜᱼᱟ᱾ ᱟᱵᱚ ᱚᱠᱚᱭ ᱤᱥᱥᱚᱨ ᱨᱮ ᱵᱤᱥᱣᱟᱹᱥ ᱥᱮ ᱯᱟᱹᱛᱭᱟᱹᱣ ᱢᱮᱱᱟᱜ ᱛᱟᱵᱚᱱ, ᱩᱱᱤ ᱤᱥᱥᱚᱨ ᱵᱟᱵᱟ ᱫᱚ ᱚᱠᱟᱨᱮᱭ ᱛᱟᱦᱮᱱ ᱠᱟᱱᱟ ᱟᱨ ᱪᱮᱫ ᱮ ᱠᱟᱹᱢᱤ ᱠᱟᱱᱟ, ᱱᱚᱣᱟ ᱵᱤᱥᱚᱭ ᱛᱮ ᱟᱹᱰᱤ ᱯᱩᱥᱴᱟᱹᱣ ᱵᱟᱰᱟᱭ ᱢᱮᱱᱟᱜ ᱛᱟᱵᱚᱱᱟ᱾ ᱟᱹᱰᱤ ᱦᱚᱲ ᱵᱚᱱ ᱢᱚᱱᱮᱭᱟ ᱡᱮ ᱤᱥᱥᱚᱨ ᱵᱟᱵᱟ ᱫᱚ ᱡᱟᱦᱟᱱ ᱜᱤᱨᱡᱟᱹ ᱚᱲᱟᱜ ᱨᱮ ᱥᱮ ᱡᱟᱦᱟᱱ ᱢᱚᱱᱫᱤᱨ ᱨᱮ ᱥᱮ ᱢᱚᱥᱡᱤᱫ ᱨᱮ ᱥᱮ ᱜᱩᱨᱩᱫᱩᱣᱟᱨᱟ ᱨᱮ ᱥᱮ ᱫᱷᱚᱨᱚᱢ ᱴᱷᱟᱹᱭ ᱨᱮᱭ ᱛᱟᱦᱮᱱ ᱠᱟᱱᱟ ᱢᱮᱱᱛᱮ᱾ ᱢᱮᱱᱠᱷᱟᱱ ᱱᱚᱰᱮᱭᱮ ᱢᱮᱱᱮᱫ ᱠᱟᱱᱟ, ᱟᱯᱮᱭᱟᱜ ᱦᱚᱲᱢᱚ ᱜᱮ ᱤᱧᱟᱹᱜ ᱛᱟᱦᱮᱱ ᱴᱷᱟᱹᱭ ᱫᱚ᱾ ᱟᱨ ᱱᱚᱣᱟ ᱦᱚᱲᱢᱚ ᱡᱟᱦᱟᱸᱭ ᱜᱮᱭ ᱵᱟᱹᱲᱤᱡ, ᱩᱱᱤ ᱫᱚ ᱤᱥᱥᱚᱨ ᱦᱚᱸᱭᱮ ᱵᱟᱹᱲᱤᱡᱮᱭᱟ᱾ ᱟᱹᱰᱤ ᱯᱩᱥᱴᱟᱹᱣ ᱚᱞ ᱢᱮᱱᱟᱜᱼᱟ᱾ ᱟᱫᱚ ᱵᱚᱭᱦᱟ ᱠᱚ, ᱟᱵᱚᱣᱟᱜ ᱱᱚᱣᱟ ᱦᱚᱲᱢᱚ, ᱟᱵᱚᱣᱟᱜ ᱱᱚᱣᱟ ᱦᱚᱲᱢᱚ ᱤᱥᱚᱨᱟᱜ ᱢᱩᱱᱫᱤᱞ ᱢᱮᱱ ᱠᱟᱛᱮ ᱛᱤᱱᱟᱹᱜ ᱥᱟᱯᱷᱟ ᱥᱟᱹᱯᱷᱤ ᱟᱨ ᱢᱚᱡᱽ ᱵᱚᱱ ᱫᱚᱦᱚᱭᱟ, ᱩᱱᱟᱹᱜ ᱜᱮ ᱟᱵᱚ ᱦᱚᱸ ᱢᱚᱡᱽ ᱵᱚᱱ ᱛᱟᱦᱮᱱᱟ᱾ ᱟᱨ ᱤᱥᱚᱨ ᱵᱟᱵᱟ ᱦᱚᱸ ᱟᱵᱚᱣᱟᱜ ᱱᱚᱣᱟ ᱦᱚᱲᱢᱚ ᱨᱩᱯ ᱢᱩᱱᱫᱤᱞ ᱨᱮᱭ ᱛᱟᱦᱮᱱᱟ᱾ ᱟᱵᱚ ᱥᱟᱯᱷᱟ ᱥᱟᱹᱯᱷᱤ ᱫᱚᱦᱚ ᱢᱮᱱᱫᱚ ᱱᱚᱣᱟ ᱜᱮ, ᱟᱵᱚᱣᱟᱜ ᱱᱚᱣᱟ ᱦᱚᱲᱢᱚ ᱨᱮ ᱚᱠᱟ ᱦᱚᱲᱢᱚ, ᱢᱚᱱ ᱟᱨ ᱟᱛᱢᱟ ᱢᱮᱱᱟᱜ, ᱱᱚᱣᱟ ᱦᱚᱲᱢᱚ, ᱢᱚᱱ ᱟᱨ ᱟᱛᱢᱟ ᱛᱤᱱᱟᱹᱜ ᱥᱟᱯᱷᱟ ᱥᱟᱹᱯᱷᱤ ᱵᱚᱱ ᱫᱚᱦᱚᱭᱟ, ᱢᱮᱱᱫᱚ ᱟᱵᱚᱣᱟᱜ ᱢᱚᱱ ᱨᱮ ᱡᱟᱦᱟᱱ ᱦᱤᱝᱥᱟᱹ, ᱞᱟᱞᱚᱪ, ᱵᱟᱹᱰᱟᱹᱭ, ᱠᱟᱯᱷᱟᱨᱤᱭᱟᱹ, ᱞᱚᱴ ᱜᱷᱩᱴᱤ, ᱥᱮ ᱟᱵᱚᱣᱟᱜ ᱱᱚᱣᱟ ᱦᱚᱲᱢᱚ ᱨᱮ ᱡᱟᱦᱟᱱ ᱵᱟᱹᱲᱤᱡ ᱡᱚᱢ ᱧᱩ, ᱡᱮᱢᱚᱱ ᱧᱩ ᱵᱩᱞᱩᱜ, ᱪᱩᱴᱤ ᱛᱷᱟᱢᱟᱠᱩᱨ, ᱵᱤᱲᱤ ᱥᱤᱜᱨᱮᱴ, ᱟᱨ ᱱᱚᱣᱟ ᱠᱚ ᱡᱚᱢ ᱧᱩ ᱦᱚᱛᱮᱛᱮ ᱟᱵᱚᱣᱟᱜ ᱱᱚᱣᱟ ᱦᱚᱲᱢᱚ ᱫᱚ ᱵᱮᱥᱟᱯᱷᱟᱜ ᱠᱟᱱᱟ᱾ ᱟᱨ ᱱᱚᱣᱟ ᱟᱵᱚᱣᱟᱜ ᱦᱚᱲᱢᱚ ᱡᱩᱫᱤ ᱵᱮᱥᱟᱯᱷᱟ ᱛᱟᱦᱮᱱᱟ, ᱛᱟᱦᱚᱞᱮ ᱱᱚᱣᱟ ᱦᱚᱲᱢᱚ ᱨᱮ ᱤᱥᱚᱨ ᱵᱟᱵᱟ ᱫᱚ ᱪᱮᱠᱟᱛᱮᱭ ᱛᱟᱦᱮᱸ ᱫᱟᱲᱮ ᱠᱚᱜᱼᱟ? ᱤᱥᱚᱨ ᱵᱟᱵᱟ ᱫᱚ ᱥᱚᱱᱚᱛ ᱜᱮᱭᱟᱭ᱾ ᱟᱨ ᱩᱱᱤ ᱫᱚ ᱥᱚᱱᱚᱛ ᱴᱷᱟᱹᱭ ᱨᱮᱜᱮᱭ ᱛᱟᱦᱮᱱᱟ᱾ ᱟᱨ ᱚᱱᱟ ᱤᱭᱟᱹᱛᱮ ᱟᱵᱚᱣᱟᱜ ᱱᱚᱣᱟ ᱦᱚᱲᱢᱚ ᱦᱚᱸ ᱥᱟᱱᱟᱢ ᱜᱷᱟᱹᱲᱤᱡ ᱥᱚᱱᱚᱛ ᱫᱚᱦᱚᱭ ᱡᱟᱹᱨᱩᱲ ᱛᱟᱵᱚᱱᱟ᱾ ᱟᱵᱚ ᱵᱟᱰᱟᱭᱟᱵᱚᱱ, ᱤᱥᱚᱨ ᱵᱟᱵᱟ ᱫᱚ ᱯᱮ ᱦᱟᱹᱴᱤᱧ ᱨᱮ ᱟᱵᱚ ᱛᱟᱞᱟᱨᱮ ᱥᱚᱫᱚᱨ ᱢᱮᱱᱟᱭᱟ᱾ ᱢᱤᱫ ᱫᱚ ᱵᱟᱵᱟ, ᱫᱚᱥᱟᱨ ᱫᱚ ᱦᱚᱯᱚᱱ, ᱛᱮᱥᱟᱨ ᱫᱚ ᱥᱚᱱᱚᱛ ᱡᱤᱣ᱾ ᱱᱤᱭᱟᱹ ᱯᱮ ᱞᱮᱠᱟᱛᱮ ᱟᱵᱚ ᱛᱟᱞᱟᱨᱮ ᱤᱥᱚᱨ ᱵᱟᱵᱟ ᱫᱚ ᱥᱚᱫᱚᱨ ᱨᱮ ᱢᱮᱱᱟᱭᱟ᱾ ᱤᱥᱚᱨ ᱵᱟᱵᱟ ᱫᱚ ᱟᱵᱚᱣᱟᱜ ᱱᱚᱣᱟ ᱦᱚᱲᱢᱚ ᱨᱮ ᱥᱚᱱᱚᱛ ᱡᱤᱣ ᱞᱮᱠᱟᱛᱮ ᱜᱤᱨᱟᱹᱵᱟᱹᱥᱤ ᱢᱮᱱᱟᱭᱟ᱾ ᱟᱵᱚᱣᱟᱜ ᱦᱚᱲᱢᱚ ᱨᱮ ᱤᱥᱚᱨ ᱵᱟᱵᱟ ᱫᱚᱭ ᱛᱟᱦᱮᱱᱚᱜ ᱠᱟᱱᱟ᱾ ᱟᱨ ᱟᱵᱚ ᱡᱟᱣᱜᱮ ᱟᱭᱟᱜ ᱠᱟᱛᱷᱟ ᱠᱚ ᱪᱮᱛᱟᱣᱱᱟᱭ ᱮᱢᱟᱵᱚᱱ ᱠᱟᱱᱟ᱾ ᱟᱨ ᱚᱱᱟ ᱪᱮᱛᱟᱣᱱᱟ ᱛᱮ ᱟᱵᱚ ᱵᱩᱜᱤ ᱵᱟᱹᱲᱤᱡ ᱵᱚᱱ ᱦᱩᱫᱤᱥ ᱫᱟᱲᱮᱭᱟᱜ ᱠᱟᱱᱟ, ᱚᱠᱟᱴᱟᱜ ᱫᱚ ᱵᱩᱜᱤᱭᱟᱜ ᱠᱟᱱᱟ ᱟᱨ ᱚᱠᱟᱴᱟᱜ ᱫᱚ ᱵᱟᱹᱲᱤᱡᱟᱜ ᱠᱟᱱᱟ᱾ ᱢᱮᱱᱠᱷᱟᱱ ᱥᱚᱱᱚᱛ ᱡᱤᱣ ᱫᱚ ᱥᱟᱱᱟᱢ ᱜᱷᱟᱹᱲᱤᱡ ᱵᱩᱜᱤᱭᱟᱜ ᱜᱮᱭ ᱠᱩᱥᱤᱭᱟᱜᱼᱟ᱾ ᱟᱨ ᱟᱵᱚᱣᱟᱜ ᱱᱚᱣᱟ ᱦᱚᱲᱢᱚ ᱨᱩᱯ ᱢᱩᱱᱫᱤᱞ ᱦᱚᱸ ᱡᱮᱱᱚ ᱵᱩᱜᱤᱭᱟᱜ ᱪᱤᱱᱛᱟᱹ ᱦᱩᱫᱤᱥ ᱜᱩᱱᱟᱹᱱ ᱦᱚᱛᱮᱛᱮ ᱟᱨ ᱵᱩᱜᱤᱭᱟᱜ ᱠᱟᱹᱢᱤ ᱠᱚ ᱦᱚᱛᱮᱛᱮ ᱟᱨ ᱵᱩᱜᱤᱭᱟᱜ ᱡᱚᱢ ᱧᱩ ᱠᱚ ᱦᱚᱛᱮᱛᱮ ᱡᱮᱱᱚ ᱥᱚᱱᱚᱛ ᱜᱮ ᱛᱟᱦᱮᱱ᱾ ᱛᱟᱦᱚᱞᱮ ᱥᱚᱱᱚᱛ ᱡᱤᱣ ᱟᱵᱚᱨᱮ ᱜᱤᱨᱟᱹᱵᱟᱹᱥᱤ ᱛᱟᱦᱮᱱᱟ᱾ ᱟᱨ ᱟᱵᱚ ᱡᱩᱫᱤ ᱵᱟᱹᱲᱤᱡ ᱦᱩᱫᱤᱥ ᱜᱩᱱᱟᱹᱱ, ᱵᱟᱹᱲᱤᱡ ᱠᱟᱹᱢᱤ ᱟᱨ ᱵᱟᱹᱲᱤᱡ ᱡᱚᱢ ᱧᱩ ᱠᱚ ᱦᱚᱛᱮᱛᱮ ᱟᱵᱚᱣᱟᱜ ᱱᱚᱣᱟ ᱦᱚᱲᱢᱚ ᱢᱚᱱ ᱵᱚᱱ ᱵᱟᱹᱲᱤᱡᱟ, ᱱᱚᱝᱨᱟᱭᱟᱵᱚᱱ, ᱛᱟᱦᱞᱮ ᱟᱵᱚᱣᱟᱜ ᱱᱚᱣᱟ ᱢᱚᱱ ᱨᱮ ᱤᱥᱚᱨ ᱵᱟᱵᱟ ᱥᱮ ᱥᱚᱱᱚᱛ ᱡᱤᱣ ᱵᱟᱭ ᱛᱟᱦᱮᱱᱟ᱾ ᱟᱨ ᱤᱥᱚᱨ ᱵᱟᱵᱟ ᱟᱵᱚᱣᱟᱜ ᱱᱚᱣᱟ ᱦᱚᱲᱢᱚ ᱨᱮ ᱵᱟᱭ ᱛᱟᱦᱮᱸ ᱞᱮᱱᱠᱷᱟᱱ, ᱛᱟᱦᱞᱮ ᱤᱥᱚᱨᱟᱜ ᱚᱠᱟ ᱵᱷᱚᱨᱫᱟᱱ ᱥᱮ ᱤᱥᱚᱨᱟᱜ ᱚᱠᱟ ᱯᱩᱨᱚᱥᱠᱟᱨ ᱟᱵᱚ ᱞᱟᱹᱜᱤᱫ ᱛᱮ ᱢᱮᱱᱟᱜ, ᱚᱱᱟ ᱫᱚ ᱛᱤᱥ ᱦᱚᱸ ᱵᱟᱝᱵᱚᱱ ᱟᱹᱭᱫᱟᱹᱨᱤ ᱫᱟᱲᱮᱭᱟᱜᱼᱟ᱾ ᱱᱚᱰᱮ ᱟᱹᱰᱤ ᱯᱩᱥᱴᱟᱹᱣ ᱛᱮ ᱢᱮᱱᱮᱫ ᱠᱟᱱᱟ, ᱪᱮᱫ ᱵᱟᱯᱮ ᱵᱟᱰᱟᱭᱟ? ᱤᱥᱚᱨᱟᱜ ᱢᱩᱱᱫᱤᱞ ᱠᱟᱱᱟ ᱯᱮ ᱟᱨ ᱤᱥᱚᱨ ᱨᱮᱱ ᱡᱤᱣ ᱟᱯᱮ ᱨᱮᱭᱮ ᱛᱷᱟᱢ ᱜᱟᱹᱰᱤ ᱟᱠᱟᱱᱟ ᱢᱮᱱᱛᱮ᱾ ᱟᱵᱚ ᱫᱚ ᱤᱥᱚᱨᱟᱜ ᱢᱩᱱᱫᱤᱞ ᱠᱟᱱᱟ ᱵᱚᱱ ᱟᱨ ᱤᱥᱚᱨᱟᱜ ᱡᱤᱣ, ᱢᱮᱱᱫᱚ ᱥᱚᱱᱚᱛ ᱡᱤᱣ, ᱟᱵᱚᱨᱮ ᱢᱮᱱᱟᱭᱟ ᱟᱨᱮ ᱛᱟᱦᱮᱱᱚᱜ ᱠᱟᱱᱟ᱾ ᱟᱵᱚ ᱟᱹᱰᱤ ᱦᱚᱲ ᱵᱚᱱ ᱢᱚᱱᱮᱭᱟ ᱤᱥᱚᱨ ᱵᱟᱵᱟ ᱫᱚ ᱚᱠᱟ ᱨᱮᱪᱚ ᱢᱮᱱᱟᱭ, ᱛᱤᱱᱟᱹᱜ ᱥᱟᱺᱜᱤᱧ ᱨᱮᱪᱚ ᱢᱮᱱᱟᱭ᱾ ᱟᱹᱰᱤ ᱦᱚᱲ ᱤᱥᱚᱨ ᱵᱟᱵᱟ ᱥᱮᱸᱫᱽᱨᱟ ᱠᱚ ᱩᱰᱩᱝᱚᱜᱼᱟ, ᱚᱠᱚᱭ ᱫᱚ ᱜᱤᱨᱡᱟᱹ ᱚᱲᱟᱜ, ᱚᱠᱚᱭ ᱫᱚ ᱢᱚᱥᱡᱤᱫ, ᱚᱠᱚᱭ ᱫᱚ ᱢᱚᱱᱫᱤᱨ, ᱥᱮ ᱚᱠᱚᱭ ᱫᱚ ᱫᱷᱚᱨᱚᱢ ᱴᱷᱟᱹᱭ ᱠᱚ ᱫᱟᱬᱟᱱᱟ ᱤᱥᱚᱨᱟᱜ ᱫᱚᱨᱥᱚᱱ ᱧᱟᱢ ᱞᱟᱹᱜᱤᱫ ᱛᱮ᱾ ᱢᱮᱱᱠᱷᱟᱱ ᱱᱚᱰᱮᱭ ᱢᱮᱱᱮᱫ ᱠᱟᱱᱟ, ᱤᱥᱚᱨ ᱵᱟᱵᱟ ᱫᱚ ᱟᱵᱚ ᱥᱚᱸᱜᱮ ᱨᱮᱜᱮ ᱢᱮᱱᱟᱭᱟ, ᱟᱵᱚᱣᱟᱜ ᱢᱚᱱ ᱨᱮᱜᱮ ᱢᱮᱱᱟᱭᱟ, ᱟᱵᱚᱣᱟᱜ ᱦᱚᱲᱢᱚ ᱨᱮᱜᱮ ᱢᱮᱱᱟᱭᱟ᱾ ᱟᱵᱚ ᱫᱚ ᱠᱮᱵᱚᱞ ᱩᱱᱤᱭᱟᱜ ᱠᱟᱹᱢᱤ ᱠᱚ, ᱩᱱᱤᱭᱟᱜ ᱦᱩᱫᱤᱥ ᱜᱩᱱᱟᱹᱱ ᱠᱚ ᱟᱨ ᱥᱟᱯᱷᱟ ᱥᱟᱹᱯᱷᱤ ᱡᱚᱢ ᱧᱩ ᱦᱚᱛᱮᱛᱮ ᱩᱱᱤ ᱵᱚᱱ ᱚᱱᱩᱵᱷᱚᱵ ᱫᱟᱲᱮᱭᱟᱭᱟ᱾ ᱟᱵᱚᱣᱟᱜ ᱱᱚᱣᱟ ᱚᱱᱩᱵᱷᱚᱵ ᱨᱮ ᱡᱩᱫᱤ ᱟᱵᱚ ᱥᱟᱱᱛᱤ ᱵᱚᱱ ᱚᱱᱩᱵᱷᱚᱵᱟ, ᱥᱩᱠ ᱵᱚᱱ ᱚᱱᱩᱵᱷᱚᱵᱟ, ᱛᱟᱦᱞᱮ ᱵᱚᱱ ᱦᱩᱫᱤᱥᱟ ᱥᱚᱱᱚᱛ ᱡᱤᱣ ᱟᱵᱚ ᱥᱟᱶ ᱟᱨ ᱥᱚᱸᱜᱮ ᱨᱮ ᱢᱮᱱᱟᱭᱟ ᱢᱮᱱᱛᱮ᱾ ᱟᱨ ᱟᱵᱚᱣᱟᱜ ᱡᱤᱭᱚᱱ ᱨᱮ ᱡᱩᱫᱤ ᱥᱟᱱᱟᱢ ᱜᱷᱟᱹᱲᱤᱡ ᱚᱥᱟᱱᱛᱤ, ᱞᱟᱹᱲᱦᱟᱹᱭ, ᱡᱷᱟᱜᱽᱲᱟ, ᱠᱟᱯᱷᱟᱨᱤᱭᱟᱹ, ᱦᱤᱝᱥᱟᱹ, ᱞᱳᱵᱷ, ᱞᱟᱞᱚᱪ, ᱮᱢᱟᱱ ᱛᱮᱭᱟᱜ ᱛᱮ ᱡᱩᱫᱤ ᱵᱚᱱ ᱡᱚᱯᱲᱟᱣ ᱠᱚᱜᱼᱟ ᱟᱨ ᱵᱟᱹᱲᱤᱡ ᱡᱚᱢ ᱧᱩ, ᱢᱮᱱᱫᱚ ᱧᱩ ᱵᱩᱞ, ᱟᱨᱦᱚᱸ ᱪᱩᱴᱤ, ᱛᱷᱟᱢᱟᱠᱩᱨ, ᱵᱤᱲᱤ, ᱥᱤᱠᱨᱮᱴ ᱠᱚ ᱦᱚᱛᱮᱛᱮ ᱟᱵᱚᱣᱟᱜ ᱱᱚᱣᱟ ᱦᱚᱲᱢᱚ ᱵᱚᱱ ᱵᱷᱚᱸᱰᱟ, ᱛᱟᱦᱚᱞᱮ ᱤᱥᱚᱨ ᱵᱟᱵᱟ ᱫᱚ ᱥᱮ ᱥᱚᱱᱚᱛ ᱡᱤᱣ ᱫᱚ ᱟᱵᱚᱨᱮ ᱵᱟᱭ ᱛᱟᱦᱮᱱᱟ᱾ ᱟᱨ ᱤᱥᱚᱨᱟᱜ ᱚᱠᱟ ᱥᱩᱠ ᱥᱮ ᱥᱟᱱᱛᱤ, ᱚᱱᱟ ᱦᱚᱸ ᱛᱤᱥ ᱦᱚᱸ ᱵᱟᱝᱵᱚᱱ ᱚᱱᱩᱵᱷᱚᱵ ᱫᱟᱲᱮᱭᱟᱜᱼᱟ᱾ ᱱᱚᱰᱮ ᱟᱹᱰᱤ ᱯᱩᱥᱴᱟᱹᱣ ᱛᱮ ᱢᱮᱱᱮᱫ ᱠᱟᱱᱟ, ᱡᱟᱦᱟᱸᱭ ᱜᱮ ᱤᱥᱚᱨᱟᱜ ᱢᱩᱱᱫᱤᱞᱮ ᱵᱟᱹᱲᱤᱡ, ᱤᱥᱚᱨ ᱫᱚ ᱩᱱᱤ ᱦᱚᱸᱭ ᱵᱟᱹᱲᱤᱡᱮᱭᱟ᱾ ᱮᱱᱛᱮ ᱤᱥᱚᱨᱟᱜ ᱢᱩᱱᱫᱤᱞ ᱫᱚ ᱥᱚᱱᱚᱛ ᱜᱮᱭᱟ, ᱟᱨ ᱚᱱᱟ ᱫᱚ ᱟᱯᱮ ᱜᱮ᱾ ᱤᱥᱚᱨᱟᱜ ᱢᱩᱱᱫᱤᱞ ᱫᱚ ᱥᱚᱱᱚᱛ ᱜᱮᱭᱟ, ᱟᱨ ᱚᱱᱟ ᱫᱚ ᱟᱯᱮ ᱜᱮ᱾ ᱚᱨᱛᱷᱟᱛ ᱟᱯᱮᱭᱟᱜ ᱚᱱᱟ ᱦᱚᱲᱢᱚ ᱨᱩᱯ ᱢᱩᱱᱫᱤᱞ ᱫᱚ ᱥᱚᱱᱚᱛ ᱜᱮᱭᱟ᱾ ᱥᱚᱱᱚᱛ ᱫᱚᱦᱚᱭ ᱡᱟᱹᱨᱩᱲ ᱠᱟᱱ ᱛᱟᱯᱮᱭᱟ᱾ ᱚᱱᱟ ᱫᱚ ᱟᱞᱚᱯᱮ ᱵᱟᱹᱲᱤᱡᱟ᱾ ᱮᱱᱛᱮ ᱚᱱᱟ ᱫᱚ ᱤᱧᱟᱹᱜ ᱛᱟᱦᱮᱱ ᱚᱲᱟᱜ ᱠᱟᱱᱟ, ᱤᱧᱟᱹᱜ ᱛᱟᱦᱮᱱ ᱴᱷᱟᱹᱭ ᱠᱟᱱᱟ᱾ ᱟᱨ ᱤᱧ ᱡᱩᱫᱤ ᱟᱯᱮᱭᱟᱜ ᱚᱱᱟ ᱦᱚᱲᱢᱚ ᱨᱩᱯ ᱢᱩᱱᱫᱤᱞ ᱨᱮᱧ ᱛᱟᱦᱮᱱᱟ, ᱛᱟᱦᱞᱮ ᱚᱠᱟᱴᱟᱜ ᱛᱮᱦᱚᱸ ᱟᱯᱮᱭᱟᱜ ᱡᱟᱦᱟᱱ ᱚᱥᱩᱵᱤᱫᱷᱟ ᱥᱮ ᱥᱚᱢᱚᱥᱥᱟ ᱵᱟᱝ ᱦᱩᱭᱩᱜ ᱛᱟᱯᱮᱭᱟ᱾ ᱟᱨ ᱤᱧᱟᱹᱜ ᱛᱤᱱᱟᱹᱜ ᱵᱷᱚᱨᱫᱟᱱ ᱟᱯᱮ ᱞᱟᱹᱜᱤᱫ ᱛᱮ ᱢᱮᱱᱟᱜ, ᱡᱚᱛᱚ ᱯᱮ ᱟᱹᱭᱫᱟᱹᱨᱤ ᱫᱟᱲᱮᱭᱟᱜᱼᱟ᱾ ᱟᱫᱚ ᱵᱚᱭᱦᱟ ᱠᱚ, ᱛᱮᱦᱮᱧ ᱟᱵᱚ ᱦᱚᱲᱢᱚ ᱨᱩᱯ ᱢᱚᱱᱫᱤᱨ ᱵᱤᱥᱚᱭ ᱛᱮ ᱫᱷᱚᱨᱚᱢ ᱥᱚᱥᱛᱚᱨ ᱵᱟᱭᱵᱮᱞ ᱯᱩᱛᱷᱤ ᱠᱷᱚᱱ ᱵᱚᱱ ᱧᱮᱞ ᱠᱮᱫᱟ᱾ ᱟᱨ ᱱᱚᱣᱟ ᱵᱤᱥᱚᱭ ᱛᱮᱵᱚᱱ ᱦᱩᱫᱤᱥᱚᱜᱼᱟ ᱵᱚᱱ, ᱜᱩᱱᱟᱹᱱᱚᱜᱼᱟ ᱵᱚᱱ, ᱟᱵᱚᱣᱟᱜ ᱱᱚᱣᱟ ᱦᱚᱲᱢᱚ ᱨᱩᱯ ᱢᱚᱱᱫᱤᱨ ᱪᱮᱫ ᱞᱮᱠᱟ ᱵᱚᱱ ᱫᱚᱦᱚ ᱟᱠᱟᱫᱼᱟ ᱢᱮᱱᱛᱮ᱾ ᱡᱩᱫᱤ ᱥᱟᱯᱷᱟ ᱥᱟᱹᱯᱷᱤ ᱥᱮ ᱥᱚᱱᱚᱛ ᱵᱟᱝ ᱵᱚᱱ ᱫᱚᱦᱚ ᱟᱠᱟᱫ ᱠᱷᱟᱱ, ᱛᱟᱦᱞᱮ ᱟᱵᱚ ᱵᱚᱱ ᱚᱱᱟ ᱥᱚᱱᱚᱛ ᱫᱚᱦᱚᱭ ᱞᱟᱹᱜᱤᱫ, ᱥᱟᱯᱷᱟ ᱥᱟᱹᱯᱷᱤ ᱫᱚᱦᱚᱭ ᱞᱟᱹᱜᱤᱫ ᱵᱚᱱ ᱠᱩᱨᱩᱢᱩᱴᱩᱭᱟ᱾ ᱪᱮᱫᱟᱜ ᱡᱮ ᱱᱚᱣᱟ ᱢᱟᱱᱣᱟ ᱡᱚᱱᱚᱢ ᱫᱚ ᱟᱨ ᱛᱤᱥ ᱦᱚᱸ ᱵᱟᱝ ᱵᱚᱱ ᱧᱟᱢᱟ᱾ ᱢᱮᱱᱟᱠᱚ, ᱢᱟᱱᱣᱟ ᱡᱚᱱᱚᱢ ᱫᱚ ᱢᱤᱫ ᱫᱩᱨᱞᱚᱵᱷ ᱡᱚᱱᱚᱢ᱾ ᱱᱤᱭᱟᱹ ᱡᱚᱱᱚᱢ ᱨᱮᱜᱮ ᱤᱥᱚᱨᱟᱜ ᱥᱟᱫᱷᱚᱱᱟ, ᱤᱥᱚᱨ ᱫᱮᱣᱟ ᱥᱮᱣᱟ ᱠᱟᱹᱢᱤ, ᱟᱨ ᱱᱚᱣᱟ ᱠᱚ ᱠᱟᱹᱢᱤ ᱦᱚᱛᱮᱛᱮ ᱥᱮᱨᱢᱟ ᱡᱤᱭᱚᱱ ᱟᱹᱭᱫᱟᱹᱨᱤ ᱡᱚᱝ ᱨᱮᱭᱟᱜ ᱫᱚᱵᱚᱱ ᱠᱩᱨᱩᱢᱩᱴᱩ ᱫᱟᱲᱮᱭᱟᱜᱼᱟ᱾ ᱟᱫᱚ ᱢᱟ ᱢᱩᱪᱟᱹᱫ ᱨᱮ ᱟᱨᱦᱚᱸ ᱟᱯᱮ ᱡᱚᱛᱚ ᱠᱚ ᱡᱚᱦᱟᱨ᱾